ᱡᱚᱦᱟᱨ ᱜᱮ ᱥᱟᱱᱟᱢ ᱜᱟᱛᱮ ᱠᱚ, ᱟᱨ ᱢᱤᱫᱴᱟᱝ ᱤᱧᱟᱹᱜ ᱱᱚᱣᱟ ᱱᱟᱣᱟ ᱵᱷᱤᱰᱤᱭᱳ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱚ ᱯᱷᱨᱮᱱᱰᱥ, ᱛᱮᱦᱮᱧ ᱫᱚ ᱦᱚᱞᱟ ᱨᱮᱜᱮ ᱠᱷᱚᱵᱚᱨ ᱫᱚ ᱧᱟᱢ ᱟᱠᱟᱱᱟ ᱟᱨ ᱵᱟᱝ ᱠᱚᱱᱯᱷᱟᱨᱢ ᱠᱷᱟᱹᱛᱤᱨ ᱛᱮ ᱚᱱᱟ ᱤᱜᱱᱳᱨ ᱠᱟᱹᱫᱟᱹᱧ᱾ ᱟᱫᱚ ᱢᱮᱱᱫᱟᱹᱧ ᱠᱤ ᱢᱤᱫ ᱠᱟᱹᱴᱤᱡ ᱱᱚᱣᱟ ᱴᱚᱯᱤᱠ ᱛᱮᱦᱚᱸ ᱵᱮᱱᱟᱣᱟᱜ ᱫᱚᱨᱠᱟᱨ ᱠᱟᱱᱟ᱾ ᱟᱸᱡᱚᱢᱚᱜ ᱠᱟᱱᱟ ᱡᱮ ᱡᱟᱨᱤᱰᱤ ᱯᱨᱚᱠᱷᱚᱸᱰ, ᱵᱳᱠᱟᱨᱳ ᱡᱤᱞᱟ, ᱠᱷᱚᱴᱨᱤ ᱟᱹᱛᱩ ᱫᱷᱟᱨᱮ ᱨᱮ ᱡᱮᱴᱟ ᱵᱟᱦᱟᱫᱩᱨᱰᱤ, ᱚᱱᱟ ᱟᱹᱛᱩ ᱨᱮ ᱢᱤᱫᱴᱮᱱ ᱱᱤᱢ ᱫᱟᱨᱮ ᱠᱷᱚᱱᱟᱜ ᱢᱟᱱᱮ ᱛᱚᱣᱟ ᱡᱚᱨᱚᱜ ᱠᱟᱱᱟ᱾ ᱟᱵᱚ ᱚᱱᱟ ᱠᱚ ᱢᱮᱱᱫᱟ ᱛᱮᱦᱮᱧ ᱞᱟᱜᱮ 5 ᱫᱤᱱ ᱜᱟᱱ ᱦᱩᱭᱩᱜ ᱠᱟᱱᱟ, ᱞᱮᱠᱤᱱ ᱯᱨᱚᱛᱷᱚᱢ ᱫᱤᱱ ᱫᱚ ᱠᱚᱢ ᱜᱮ ᱡᱚᱨᱚᱜ ᱠᱟᱱ ᱛᱟᱦᱮᱱᱟ, ᱥᱮᱠᱮᱱᱰ ᱫᱤᱱ ᱫᱚ ᱟᱨᱚ ᱵᱮᱥᱤᱭᱮᱱᱟ, ᱛᱤᱥᱨᱟ ᱫᱤᱱ ᱫᱚ ᱟᱨᱚ ᱵᱮᱥᱤᱭᱮᱱᱟ᱾ ᱟᱫᱚ ᱚᱱᱟ ᱠᱚ ᱧᱮᱞ ᱠᱟᱛᱮ ᱦᱚᱲ ᱠᱚ ᱡᱚᱛᱚ ᱠᱚ ᱧᱮᱞ ᱠᱮᱫᱟ, ᱩᱱ ᱫᱚᱠᱚ ᱥᱩᱨ ᱵᱟᱲᱟᱭᱮᱱᱟ᱾ ᱥᱩᱨ ᱠᱟᱛᱮ ᱚᱠᱚᱭ ᱠᱚᱫᱚ ᱵᱚᱸᱜᱟ ᱧᱩᱛᱩᱢ ᱛᱮᱦᱚᱸ ᱠᱚ ᱫᱮᱵᱟ ᱥᱮᱵᱟᱭᱮᱫ ᱜᱮᱭᱟ, ᱟᱜᱚᱨᱵᱟᱹᱛᱤ ᱠᱚᱠᱚ ᱡᱮᱨᱮᱫ ᱟᱠᱟᱫᱟ᱾ ᱟᱨ ᱫᱮᱞᱟ ᱵᱚᱱ ᱦᱟᱸᱜ, ᱪᱚᱞᱚ ᱵᱚᱱ, ᱱᱚᱜᱼᱚᱭ ᱵᱷᱤᱰᱤᱭᱳ ᱧᱮᱞ ᱛᱟᱵᱚᱱ ᱯᱮ, ᱱᱚᱣᱟ ᱨᱮᱜᱮ ᱢᱮᱱᱟᱜ ᱟᱠᱟᱫᱟ ᱦᱟᱸᱜ, ᱞᱟᱦᱟ ᱥᱮᱫ ᱧᱮᱞ ᱛᱮᱜᱮ ᱛᱟᱦᱮᱱ ᱛᱟᱵᱚᱱ ᱯᱮ᱾ ᱛᱚ ᱯᱷᱨᱮᱱᱰᱥ, ᱟᱹᱰᱤ ᱦᱟᱦᱟᱲᱟ ᱨᱮᱱᱟᱜ ᱠᱟᱛᱷᱟ ᱠᱟᱱᱟ᱾ ᱦᱤᱡᱩᱜ ᱜᱮᱭᱟ ᱠᱚ ᱭᱟ᱾ ᱛᱤᱦᱤᱧ ᱱᱚᱰᱮ ᱠᱷᱚᱴᱨᱤ ᱯᱚᱧᱪᱟᱭᱮᱛ ᱴᱮᱲᱟ ᱜᱷᱩᱴᱩ ᱨᱮ ᱱᱚᱣᱟ ᱱᱤᱢ ᱫᱟᱨᱮ ᱠᱷᱚᱱ ᱛᱚᱣᱟ ᱡᱚᱨᱚᱜ ᱠᱟᱱᱟ, ᱱᱚᱣᱟ ᱫᱚ ᱛᱤᱥ ᱠᱷᱚᱱ ᱯᱮ ᱵᱟᱲᱟᱭᱟ? ᱢᱟᱞᱮ ᱵᱟᱲᱟᱭ ᱫᱚ ᱦᱚᱞᱟ ᱠᱷᱚᱱ ᱞᱮ ᱵᱟᱲᱟᱭᱟ, ᱞᱮᱠᱤᱱ ᱛᱤᱦᱤᱧ ᱫᱚ ᱯᱩᱨᱟᱹ ᱵᱟᱲᱟᱭᱮᱱᱟ᱾ ᱢᱟᱞᱮ ᱯᱩᱨᱟᱹ, ᱢᱟᱞᱮ ᱞᱟᱦᱟ ᱛᱮᱫᱚ ᱡᱚᱨᱚ ᱫᱚ ᱡᱚᱨᱚᱜ ᱠᱟᱱ ᱛᱟᱦᱮᱱᱟ, ᱢᱟᱱᱮ ᱠᱚᱢ ᱠᱚᱢ ᱡᱚᱨᱚᱜ ᱠᱟᱱ ᱛᱟᱦᱮᱱᱟ᱾ ᱟᱪᱪᱷᱟ᱾ ᱟᱨ ᱛᱤᱦᱤᱧ ᱫᱚ ᱯᱩᱨᱟᱹ ᱜᱮ᱾ ᱯᱩᱨᱟᱹ ᱡᱚᱨᱚᱜ ᱠᱟᱱᱟ᱾ ᱟᱨ ᱱᱚᱣᱟ ᱢᱟᱱᱮ ᱱᱤᱛᱚᱜ ᱫᱷᱟᱹᱨᱤᱡ ᱛᱮ ᱛᱤᱱᱟᱹᱜ ᱜᱟᱱ ᱱᱚᱰᱮ ᱦᱚᱲ ᱠᱚ ᱦᱮᱡ ᱟᱠᱟᱱᱟ ᱟᱨ ᱛᱤᱱᱟᱹᱜ ᱜᱟᱱ ᱠᱚ ᱱᱚᱣᱟ ᱧᱮᱞ ᱠᱟᱛᱮ ᱠᱚ ᱪᱟᱞᱟᱣ ᱮᱱᱟ ᱱᱚᱰᱮ? ᱱᱚᱣᱟ ᱢᱟᱱᱮ ᱠᱷᱚᱴᱨᱤ ᱯᱚᱧᱪᱟᱭᱮᱛ ᱨᱮᱫᱚ ᱢᱚᱴᱟᱢᱩᱴᱤ ᱥᱚᱵ, ᱟᱨ ᱵᱟᱫ ᱵᱟᱹᱠᱤ ᱢᱮᱱᱟᱜ ᱠᱚᱣᱟ ᱡᱮᱱᱟᱢᱟᱲᱟ ᱟᱥᱯᱟᱥ ᱨᱮ ᱠᱟᱨᱤᱵ ᱠᱟᱨᱤᱵ ᱫᱚᱠᱚ ᱵᱟᱲᱟᱭ ᱜᱮᱭᱟ, ᱢᱟᱱᱮ 500-600 ᱴᱟ ᱦᱚᱲ ᱫᱚ ᱧᱮᱞ ᱠᱟᱛᱮ ᱠᱚ ᱪᱟᱞᱟᱣ ᱟᱠᱟᱱᱟ᱾ ᱟᱵᱚ ᱵᱚ ᱵᱩᱡᱽ ᱫᱟᱲᱮᱭᱟᱜ ᱠᱟᱱᱟ, ᱢᱮᱱᱠᱮ ᱛᱤᱦᱤᱧ ᱤᱱᱟᱹᱝ 500-600 ᱦᱚᱲ ᱠᱚ ᱦᱮᱡ ᱮᱱᱟ, ᱟᱨ ᱱᱚᱣᱟ ᱠᱷᱚᱴᱨᱤ ᱯᱚᱧᱪᱟᱭᱮᱛ ᱨᱮ ᱡᱟᱨᱤᱰᱤ ᱯᱨᱚᱠᱷᱚᱸᱰ, ᱛᱷᱟᱱᱟ ᱜᱤᱨᱤᱰᱤ, ᱡᱤᱞᱟ ᱵᱳᱠᱟᱨᱳ, ᱡᱷᱟᱲᱠᱷᱚᱸᱰ ᱨᱮ ᱱᱚᱣᱟ ᱱᱤᱢ ᱫᱟᱨᱮ ᱠᱷᱚᱱ ᱛᱚᱣᱟ ᱛᱩᱫᱩᱜ ᱠᱟᱱᱟ, ᱢᱤᱫ ᱟᱹᱰᱤ ᱦᱟᱦᱟᱲᱟ ᱨᱮᱱᱟᱜ ᱠᱟᱛᱷᱟ ᱟᱨ ᱟᱹᱰᱤ ᱪᱤᱱᱛᱟᱹ ᱵᱷᱟᱵᱽᱱᱟ ᱨᱮᱱᱟᱜ ᱠᱟᱛᱷᱟ᱾ ᱚᱠᱚᱭ ᱫᱤᱠᱩ ᱠᱚᱫᱚ ᱠᱚ ᱢᱮᱱᱫᱟ ᱥᱤᱵ ᱵᱷᱟᱜᱽᱣᱟᱱ ᱡᱟᱱᱟᱢ ᱟᱠᱟᱱᱟᱭ, ᱩᱱᱤᱭᱮ ᱚᱯᱮᱞ ᱟᱠᱟᱱ ᱛᱟᱵᱚᱣᱟᱭ, ᱢᱮᱱᱠᱷᱟᱱ ᱚᱱᱟ ᱟᱹᱛᱩ ᱨᱮᱱ ᱱᱩᱭ ᱵᱟᱹᱵᱩ ᱠᱟᱱᱟᱭ, ᱧᱩᱛᱩᱢ ᱛᱟᱭ ᱫᱚ ᱨᱟᱡᱮᱱᱫᱟᱨ ᱦᱮᱢᱵᱨᱚᱢ᱾ ᱱᱩᱭ ᱴᱷᱮᱱ ᱞᱤᱧ ᱟᱸᱡᱚᱢ ᱠᱮᱫᱟ ᱠᱤ 3 ᱫᱤᱱ ᱠᱷᱚᱱ ᱦᱩᱭᱩᱜ ᱠᱟᱱᱟ ᱱᱚᱣᱟ ᱛᱚᱣᱟ ᱱᱚᱝᱠᱟ ᱡᱚᱨᱚᱜ ᱠᱟᱱᱟ, ᱟᱨ ᱱᱤᱛᱚᱜ ᱜᱟᱱ ᱛᱮ ᱞᱟᱢᱥᱟᱢ ᱢᱟᱱᱮ ᱢᱤᱫ ᱫᱤᱱ ᱛᱮ 500 ᱦᱚᱲ ᱠᱚ ᱦᱮᱡ ᱮᱱᱟ᱾ ᱛᱚ ᱚᱱᱩᱵᱷᱚᱵ ᱛᱟᱵᱚᱱ ᱯᱮ, ᱡᱩᱫᱤ ᱜᱟᱯᱟ ᱫᱤᱱ ᱦᱤᱞᱳᱜ ᱛᱤᱱᱟᱹᱝ ᱦᱚᱲ ᱠᱚ ᱦᱤᱡᱩᱜᱼᱟ ᱱᱚᱰᱮ᱾ ᱛᱚ ᱱᱚᱣᱟ ᱞᱟᱹᱜᱤᱫ ᱛᱮ ᱪᱮᱫ ᱠᱚ ᱵᱮᱵᱚᱥᱛᱷᱟ ᱡᱟᱦᱟᱱᱟᱜ ᱠᱚ ᱦᱩᱭ ᱠᱟᱱᱟ ᱥᱮ ᱵᱟᱝ ᱦᱩᱭ ᱠᱟᱱᱟ? ᱵᱮᱵᱚᱥᱛᱷᱟ ᱫᱚ ᱱᱤᱛᱚᱜ ᱫᱚ ᱯᱷᱤᱞᱦᱟᱞ ᱵᱟᱞᱮ ᱥᱟᱯᱲᱟᱣ ᱵᱟᱲᱟ ᱠᱟᱫᱟ ᱟᱞᱮ ᱟᱹᱛᱩ ᱨᱮ᱾ ᱟᱪᱪᱷᱟ᱾ ᱛᱚ ᱟᱜᱮ ᱫᱤᱱ ᱟᱜᱟᱨ ᱧᱮᱞ ᱫᱟᱞᱮ ᱜᱟᱯᱟ ᱦᱚᱸ ᱢᱟᱱᱮ ᱚᱱᱠᱟ ᱜᱮ ᱡᱚᱨᱚᱜ ᱛᱮᱜᱮ ᱛᱟᱦᱮᱱᱟ᱾ ᱟᱪᱪᱷᱟ᱾ ᱛᱚ ᱢᱟᱱᱮ ᱫᱩᱲᱩᱵ ᱠᱟᱛᱮ ᱵᱮᱴᱷᱟ ᱠᱟᱛᱮ ᱱᱚᱰᱮ ᱪᱮᱫ ᱞᱮᱠᱟ ᱞᱮ ᱢᱟᱱᱮ ᱯᱩᱡᱟ ᱯᱟᱴ ᱞᱮ, ᱥᱤᱞᱤ ᱠᱟᱱᱟᱭ, ᱥᱤᱵ ᱠᱟᱱᱟᱭ ᱥᱮ ᱢᱟᱱᱮ ᱞᱩᱜᱩ ᱵᱟᱵᱟ ᱠᱟᱱᱟᱭ᱾ ᱟᱪᱪᱷᱟ᱾ ᱚᱱᱟ ᱫᱚ ᱢᱟᱱᱮ ᱜᱚᱴᱟᱭᱟᱞᱮ, ᱩᱥᱠᱮ ᱵᱟᱫ ᱜᱮᱞᱮ ᱢᱟᱱᱮ ᱫᱤᱥᱚᱢ ᱴᱚᱞᱟ ᱨᱮᱞᱮ ᱞᱟᱹᱭ ᱟᱠᱚᱣᱟ, ᱵᱟᱝ, ᱱᱩᱭ ᱫᱚ ᱥᱤᱵ ᱠᱟᱱ ᱜᱮᱭᱟ᱾ ᱢᱮᱱᱠᱷᱟᱱ ᱟᱯᱮ ᱱᱚᱣᱟ ᱥᱳᱥᱟᱞ ᱢᱤᱰᱤᱭᱟ ᱛᱟᱞᱟᱛᱮ ᱟᱞᱮ ᱞᱮ ᱵᱟᱲᱟᱭ ᱦᱚᱪᱚᱭᱮᱫ ᱯᱮᱭᱟ ᱡᱮ ᱦᱟᱸᱜ ᱱᱚᱣᱟ ᱱᱤᱢ ᱫᱟᱨᱮ ᱠᱷᱚᱱ ᱛᱚᱣᱟ ᱛᱩᱫᱩᱜ ᱠᱟᱱᱟ, ᱢᱮᱱᱠᱷᱟᱱ ᱱᱩᱭ ᱱᱤᱛᱚᱜ ᱛᱟᱠ ᱟᱭᱟᱜ ᱮᱢ ᱠᱮᱫᱟᱭ ᱠᱤ ᱢᱟᱱᱮ ᱵᱳᱭᱴᱷᱚᱠ ᱠᱟᱛᱮ ᱡᱮ ᱜᱮ ᱢᱟᱱᱮ ᱱᱚᱰᱮ ᱢᱤᱫᱴᱟᱝ ᱚᱱᱩᱥᱟᱥᱚᱱ ᱛᱮᱜᱮ ᱠᱚᱨᱟᱣ ᱦᱩᱭᱩᱜᱼᱟ᱾ ᱟᱨ ᱡᱩᱛᱟᱹ ᱡᱟᱸᱜᱟ ᱛᱩᱫ ᱠᱟᱛᱮ ᱢᱟᱱᱮ ᱱᱤᱛᱚᱜ ᱛᱮᱦᱮᱧ ᱠᱷᱚᱱ ᱫᱚ ᱫᱷᱩᱯ ᱫᱷᱩᱬᱟ ᱫᱚ ᱪᱟᱹᱞᱩ ᱟᱠᱟᱱᱟ, ᱟᱹᱰᱤ ᱡᱳᱨᱥᱳᱨ ᱪᱟᱹᱞᱩ ᱟᱠᱟᱱᱟ, ᱢᱟᱱᱮ ᱮᱠᱫᱚᱢ ᱯᱩᱨᱟᱹ ᱫᱷᱩᱯ ᱫᱷᱩᱬᱟ ᱦᱮᱡ ᱠᱟᱛᱮ ᱢᱟᱱᱮ ᱠᱟᱨᱤᱵ ᱠᱟᱨᱤᱵ ᱱᱚᱰᱮ ᱠᱷᱩᱴᱨᱤ ᱯᱚᱧᱪᱟᱭᱮᱛ ᱨᱮᱱ ᱢᱩᱠᱷᱤᱭᱟᱹ ᱦᱚᱸᱭ ᱦᱮᱡ ᱮᱱᱟᱭ, ᱥᱚᱢᱤᱛᱤ ᱦᱚᱸ ᱦᱮᱡ ᱮᱱᱟᱭ, ᱢᱟᱱᱮ ᱟᱭᱢᱟ ᱜᱟᱱ ᱦᱚᱲ ᱠᱚ ᱦᱮᱡ ᱠᱟᱛᱮ ᱠᱚ ᱧᱮᱞ ᱠᱟᱛᱮ ᱠᱚ ᱪᱟᱞᱟᱣ ᱮᱱᱟ᱾ ᱧᱮᱞ ᱠᱟᱛᱮ ᱠᱚ ᱪᱟᱞᱟᱣ ᱮᱱᱟ ᱠᱚ᱾ ᱪᱟᱞᱟᱣ ᱮᱱᱟ ᱠᱚ᱾ ᱛᱚ ᱟᱯᱮ ᱱᱚᱣᱟ ᱵᱷᱤᱰᱤᱭᱳ ᱡᱟᱫᱟ ᱥᱮ ᱡᱟᱫᱟ ᱥᱮᱭᱟᱨ ᱛᱟᱵᱚᱱ ᱯᱮ, ᱧᱮᱞ ᱛᱟᱵᱚᱱ ᱯᱮ, ᱟᱨ ᱦᱮᱡ ᱠᱟᱛᱮ ᱱᱚᱣᱟ ᱧᱮᱞ ᱛᱟᱵᱚᱱ ᱯᱮ᱾ ᱟᱨ ᱱᱚᱣᱟ ᱟᱹᱰᱤ ᱦᱟᱦᱟᱲᱟ ᱡᱤᱱᱤᱥ ᱠᱟᱱᱟ, ᱧᱮᱞ ᱫᱚᱨᱠᱟᱨ ᱠᱟᱱᱟ᱾ ᱱᱚᱣᱟ ᱡᱤᱵᱚᱱ ᱨᱮ ᱯᱩᱭᱞᱩ ᱯᱩᱭᱞᱩ ᱠᱟᱵᱷᱤ ᱠᱟᱵᱷᱤ ᱦᱟᱱᱟ ᱱᱚᱣᱟ ᱡᱟᱭᱜᱟ ᱨᱮᱜᱮ ᱧᱮᱞ ᱧᱟᱢᱚᱜ ᱠᱟᱱᱟ᱾ ᱤᱭᱩᱱᱤᱠ ᱪᱤᱡᱽ ᱫᱚ ᱵᱟᱝ ᱦᱩᱭ ᱠᱟᱱᱟ, ᱵᱟᱝ ᱦᱩᱭ ᱠᱟᱱᱟ᱾ ᱟᱨ ᱧᱮᱞ ᱫᱚᱨᱠᱟᱨ ᱠᱟᱱᱟ᱾ ᱟᱹᱰᱤ ᱟᱹᱰᱤ ᱥᱟᱨᱦᱟᱣ ᱨᱟᱡᱮᱱᱫᱨᱚ ᱦᱮᱢᱵᱨᱚᱢ ᱜᱚᱢᱠᱮ, ᱟᱵᱮᱱ ᱱᱚᱣᱟ ᱠᱟᱛᱷᱟ ᱵᱮᱱ ᱥᱚᱦᱚᱨ ᱥᱮᱴᱮᱨ ᱠᱮᱫᱟ᱾ ᱢᱟ ᱮᱱᱠᱷᱟᱱ ᱡᱚᱦᱟᱨ᱾ ᱡᱚᱦᱟᱨ᱾